ᱵᱤᱦᱟᱨ ᱨᱮᱱ ᱢᱟᱨᱮ ᱢᱩᱠᱷᱭᱚᱢᱚᱱᱛᱨᱤ ᱞᱟᱞᱩ ᱯᱨᱚᱥᱟᱫᱽ ᱭᱟᱫᱚᱵᱟᱜ ᱮᱴᱠᱮᱴᱚᱬᱮ ᱱᱤᱛᱚᱜ ᱟᱨᱦᱚᱸ ᱵᱟᱹᱲᱛᱤᱭᱮᱱ ᱛᱟᱭᱟ᱾ ᱛᱮᱦᱮᱧ ᱫᱤᱞᱞᱤ ᱠᱷᱚᱱ ᱵᱤᱦᱟᱨ ᱫᱷᱟᱹᱵᱤᱡ ᱞᱟᱞᱩ ᱥᱟᱶ ᱡᱚᱯᱲᱟᱣ ᱟᱠᱟᱱ 17 ᱜᱚᱴᱟᱝ ᱴᱷᱟᱶ ᱨᱮ ᱥᱤᱵᱤᱟᱭ ᱟᱜ ᱨᱮᱰ ᱪᱟᱞᱟᱜ ᱠᱟᱱᱟ᱾ ᱵᱟᱲᱟᱭ ᱟᱠᱟᱱᱟ ᱡᱮ ᱨᱟᱣᱲᱤ ᱟᱵᱟᱥ ᱨᱮᱦᱚᱸ ᱥᱮᱴᱮᱨ ᱟᱠᱟᱱᱟ ᱠᱚ ᱤᱱᱵᱷᱮᱥᱴᱤᱜᱮᱥᱚᱱ ᱮᱡᱮᱱᱥᱤ᱾ ᱛᱮᱦᱮᱧ ᱥᱮᱛᱟᱜ ᱟᱪᱠᱟ ᱜᱮ ᱞᱟᱞᱩ ᱯᱨᱚᱥᱟᱫᱽ ᱭᱟᱫᱚᱵᱟᱜ 17 ᱜᱚᱴᱟᱝ ᱴᱷᱟᱶ ᱨᱮ ᱪᱷᱟᱯᱟᱢᱟᱨᱤ ᱠᱮᱜᱼᱟ ᱠᱚ ᱥᱤᱵᱤᱟᱭ᱾ 17 ᱜᱚᱴᱟᱝ ᱥᱟᱶ ᱥᱟᱶᱛᱮ ᱞᱟᱞᱩ ᱯᱨᱚᱥᱟᱫᱽ ᱭᱟᱫᱚᱵ ᱨᱮᱱ ᱟᱡᱤᱡ ᱮᱨᱟ ᱨᱟᱵᱲᱤ ᱫᱮᱵᱤ ᱟᱨ ᱟᱡᱤᱡ ᱦᱚᱯᱚᱱ ᱮᱨᱟ ᱥᱤᱢᱟ ᱵᱷᱟᱨᱛᱤᱭᱟᱜ ᱚᱲᱟᱜ ᱨᱮᱦᱚᱸ ᱪᱷᱟᱯᱟᱢᱟᱨᱤ ᱪᱟᱞᱟᱜ ᱠᱟᱱᱟ ᱱᱤᱛ᱾ ᱥᱤᱵᱤᱟᱭ ᱟᱜ ᱡᱟᱦᱟᱸ ᱱᱚᱣᱟ ᱪᱷᱟᱯᱟᱢᱟᱨᱤ ᱦᱩᱭᱩᱜ ᱠᱟᱱᱟ, ᱱᱚᱣᱟ ᱵᱷᱨᱚᱥᱴᱟᱪᱟᱨ ᱥᱟᱶ ᱡᱚᱯᱲᱟᱣ ᱟᱠᱟᱱ ᱢᱟᱢᱞᱟ ᱠᱚ ᱤᱫᱤ ᱠᱟᱛᱮ ᱪᱷᱟᱯᱟᱢᱟᱨᱤ ᱪᱟᱞᱟᱜ ᱠᱟᱱᱟ᱾ ᱥᱤᱵᱤᱟᱭ ᱟᱜ ᱡᱟᱦᱟᱸ ᱱᱤᱛ ᱪᱷᱟᱯᱟᱢᱟᱨᱤ ᱪᱟᱞᱟᱜ ᱠᱟᱱᱟ, ᱱᱚᱣᱟ ᱤᱫᱤ ᱠᱟᱛᱮ ᱟᱨᱡᱮᱰᱤ ᱨᱮᱱ ᱡᱟᱦᱟᱸ ᱛᱤᱱᱟᱹᱜ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱛᱟᱞᱢᱟ ᱥᱚᱨᱠᱟᱨ ᱪᱮᱛᱟᱱ ᱨᱮ ᱟᱹᱲᱤᱥ ᱠᱚ ᱥᱚᱫᱚᱨᱮᱫ ᱠᱟᱱᱟ᱾ कि सीबीआई कोई स्वायत्त संस्था है, वो अपने मन से चाय और चिप्स भी खा सकती है क्या? तो ये तो आपको खुद समझना चाहिए कि ये बदले की कार्रवाई की जा रही है, ये हतोत्साहित करने की कार्रवाई है। जिस तरह से हमारे लीडर तेजस्वी जी का जनाधार बढ़ता जा रहा है, उसको ये हताश कराने की कार्रवाई है। और देखिए, कुछ होना जाना नहीं है। हम तो 1997 से देख रहे हैं, 1997 से मैं देख रहा हूँ, 20-40 बार इस तरह का सीबीआई का रेड हुआ, सीबीआई का रेड हुआ। और भाई, आज सीबीआई कितना फेल्योर संस्था है कि भाई, 1997 से आप लगातार रेड कर रहे हैं और आपको कुछ भी नहीं मिल रहा है। और आज भी यह गारंटी के साथ मैं बोल सकता हूँ कि आज भी बाबा जी का ठुल्लू मिलना है। महाराज, गाय का गोबर मिलेगा, गाय का गोबर। खटाल में भी जांच हो रही है। हाँ, गाय का गोबर मिलेगा। खटाल पे अगर जांच हो रही है तो वहाँ गाय का गोबर मिलेगा, इससे ज्यादा कुछ नहीं मिलेगा। बाबा जी का ठुल्लू मिलेगा। कुछ ना कुछ संदेह के घेरे में है, तभी तो ये जांच देखिए, ऐसा है कि कोई भी संदेह का घेरा नहीं, उनको नहीं पता है कि कहाँ भ्रष्टाचार है। कहाँ 70 घोटाले हुए हैं, वहाँ रेड नहीं हो सकता है क्या? तो देखिए, यह बदले की कार्रवाई है। माननीय लालू जी के जो उनके मान सम्मान को अथी करने की कार्रवाई है, इससे कुछ होना जाना नहीं है। ᱵᱟᱲᱟᱭ ᱛᱮᱱᱟᱜ ᱞᱟᱹᱠ ᱠᱟᱱᱟ ᱡᱮ ᱱᱚᱣᱟ ᱡᱟᱦᱟᱸ ᱢᱟᱢᱞᱟ ᱢᱮᱱᱟᱜ ᱠᱟᱫᱟ, ᱱᱚᱣᱟ ᱢᱟᱢᱞᱟ ᱦᱚᱸ ᱜᱷᱚᱴᱟᱞᱟ ᱢᱟᱢᱞᱟ ᱥᱟᱶ ᱡᱚᱯᱲᱟᱣ ᱢᱮᱱᱟᱜ ᱠᱟᱫᱟ᱾ ᱟᱨᱳᱯ ᱢᱮᱱᱟᱜ ᱠᱟᱫᱟ ᱡᱮ ᱡᱚᱵ ᱮᱢ ᱦᱚᱪᱚ ᱞᱟᱹᱜᱤᱫ ᱛᱮ ᱦᱟᱥᱟ ᱟᱨ ᱯᱷᱞᱮᱴ ᱠᱚ ᱮᱢ ᱟᱠᱟᱱ ᱛᱟᱦᱮᱱᱟ ᱟᱨ ᱚᱱᱟ ᱨᱮᱭᱟᱜ ᱜᱮ ᱛᱩᱱᱠᱷᱤ ᱠᱚ ᱮᱛᱚᱦᱚᱵᱮᱫ ᱠᱟᱱᱟ ᱥᱤᱵᱤᱟᱭ ᱛᱤᱦᱤᱧ᱾ ᱥᱤᱵᱤᱟᱭ ᱱᱚᱣᱟ ᱛᱩᱱᱠᱷᱤ ᱤᱫᱤ ᱠᱟᱛᱮ ᱞᱟᱞᱩ ᱭᱟᱫᱚᱵ, ᱨᱟᱵᱲᱤ ᱫᱮᱵᱤ, ᱥᱤᱢᱟ ᱭᱟᱫᱚᱵ, ᱦᱮᱢᱟ ᱭᱟᱫᱚᱵ ᱟᱨ ᱟᱹᱰᱤᱜᱟᱱ ᱥᱟᱹᱜᱟᱹᱭᱟᱱ ᱦᱚᱲ ᱠᱚ ᱪᱮᱛᱟᱱ ᱨᱮ ᱠᱮᱥ ᱫᱚᱨᱡᱽ ᱟᱠᱟᱱᱟ᱾ ᱱᱚᱣᱟ ᱥᱟᱶ ᱥᱟᱶᱛᱮ ᱥᱤᱵᱤᱟᱭ ᱯᱷᱞᱮᱴ ᱟᱨ ᱯᱨᱚᱯᱟᱨᱴᱤ ᱠᱚ ᱡᱚᱵᱚᱛ ᱟᱠᱟᱫᱟ᱾ उसमें जांच हुआ था आरसीटी वाला। अच्छा। और उसी के बाद पुनः उस मामला को उजागर किया जा रहा है। आपको बुलाया गया है अंदर? नहीं, नहीं, बुलाया नहीं गया, हम खुद वाला मामला है या दूसरा है? आए? ये आरआरबी नहीं, नहीं, आरआरबी से मामला हुआ था। आए? रिक्रूटमेंट स्कैम जो नहीं, नहीं, उसका नहीं, ये उसमें तो खत्म हो गया था, उसमें कहाँ कुछ मामला था? क्या चीज़ का मामला? ये जो आरसीटी का मामला था, जो आईआरसीटीसी वाला। हाँ, उसी मामला को पुनः उजागर करके बेइज्जत करने काम किया जा रहा है। निजी होटल के हाथों जो हाँ, हाँ, जो भेजा हो गया था। आपका नाम क्या है? मेरा राजकिशोर राय नाम है। उस समय केस लड़े थे आप? हाँ, हाँ। क्या नाम बताइए? राजकिशोर। राजकिशोर राय मेरा वकील नाम। साहब, आइएगा। ᱪᱮᱫ ᱢᱟᱢᱞᱟ ᱤᱫᱤ ᱠᱟᱛᱮ ᱦᱩᱭᱩᱜ ᱠᱟᱱᱟ ᱪᱷᱟᱯᱟᱢᱟᱨᱤ? ᱥᱟᱢᱮᱞᱟ ᱥᱟᱹᱦᱤᱡ ᱵᱚᱱ ᱵᱟᱲᱟᱭ ᱞᱮᱜᱮ᱾ ᱥᱤᱵᱤᱟᱭ ᱥᱩᱛᱨᱚ ᱞᱮᱠᱟᱛᱮ ᱵᱟᱲᱟᱭ ᱧᱟᱢ ᱟᱠᱟᱱᱟ ᱡᱮ ᱞᱟᱞᱩ ᱯᱨᱚᱥᱟᱫᱽ ᱭᱟᱫᱚᱵ ᱡᱚᱠᱷᱚᱱ ᱤᱭᱩᱱᱤᱭᱚᱱ ᱨᱮᱞ ᱢᱤᱱᱤᱥᱴᱟᱨ ᱛᱟᱦᱮᱸ ᱠᱟᱱᱟᱭ, ᱩᱱ ᱚᱠᱛᱚ ᱩᱱᱤ ᱟᱹᱰᱤᱜᱟᱱ ᱦᱚᱲ ᱠᱚ ᱡᱚᱵ ᱮᱢ ᱦᱚᱪᱚ ᱞᱟᱹᱜᱤᱫ ᱛᱮ ᱦᱟᱥᱟᱭ ᱦᱟᱛᱟᱣ ᱞᱮᱜᱼᱟ ᱟᱨ ᱱᱚᱣᱟ ᱢᱟᱢᱞᱟ ᱤᱫᱤ ᱠᱟᱛᱮ ᱜᱮ ᱥᱤᱵᱤᱟᱭ ᱢᱟᱢᱞᱟ ᱠᱚ ᱫᱚᱨᱡᱽ ᱠᱟᱫᱟ᱾ ᱥᱤᱵᱤᱟᱭ ᱱᱚᱣᱟ ᱢᱟᱢᱞᱟ ᱤᱫᱤ ᱠᱟᱛᱮ ᱱᱤᱛ 17 ᱜᱚᱴᱟᱝ ᱴᱷᱟᱶ ᱨᱮ ᱪᱷᱟᱯᱟᱢᱟᱨᱤᱭᱮᱫ ᱠᱟᱱᱟ ᱠᱚ᱾ 2004 ᱠᱷᱚᱱᱟᱜ 2009 ᱦᱟᱹᱵᱤᱡ ᱨᱮᱞ ᱢᱚᱱᱛᱨᱤ ᱛᱟᱦᱮᱸ ᱠᱟᱱᱟᱭ ᱞᱟᱞᱩ ᱯᱨᱚᱥᱟᱫᱽ ᱭᱟᱫᱚᱵ᱾ ᱩᱱ ᱚᱠᱛᱚ ᱩᱱᱤ ᱟᱹᱰᱤᱜᱟᱱ ᱦᱚᱲ ᱡᱚᱵ ᱮᱢᱟᱜ ᱠᱚ ᱛᱟᱦᱮᱱᱟᱭ ᱟᱨ ᱡᱚᱭᱮᱱᱤᱝ ᱦᱚᱪᱚ ᱞᱮᱫ ᱠᱚᱣᱟᱭ ᱟᱨ ᱚᱱᱟ ᱡᱚᱭᱮᱱᱤᱝ ᱵᱚᱫᱚᱞ ᱛᱮ ᱩᱱᱠᱩ ᱦᱚᱲ ᱜᱮ ᱩᱱᱤ ᱦᱟᱥᱟ ᱠᱚ ᱮᱢ ᱟᱠᱟᱫᱮᱭᱟ᱾ ᱞᱟᱞᱩ ᱯᱨᱚᱥᱟᱫᱽ ᱭᱟᱫᱚᱵᱟᱜ ᱡᱟᱦᱟᱸ 17 ᱜᱚᱴᱟᱝ ᱴᱷᱟᱶ ᱨᱮ ᱱᱤᱛ ᱥᱤᱵᱤᱟᱭ ᱟᱜ ᱛᱩᱱᱠᱷᱤ ᱪᱟᱞᱟᱜ ᱠᱟᱱᱟ, ᱱᱚᱣᱟ ᱤᱫᱤ ᱠᱟᱛᱮ ᱟᱨᱡᱮᱰᱤ ᱨᱮᱱ ᱵᱤᱫᱷᱟᱭᱚᱠ ᱢᱩᱠᱮᱥ ᱨᱳᱥᱚᱱ ᱮ ᱞᱟᱹᱭ ᱠᱟᱫᱟ ᱡᱮ ᱱᱤᱛᱤᱥ ᱠᱩᱢᱟᱨ ᱟᱨ ᱛᱮᱡᱚᱥᱣᱤ ᱭᱟᱫᱚᱵ ᱥᱟᱱᱟᱢ ᱮᱯᱮᱨᱦᱮᱸᱰᱮᱡ ᱢᱩᱪᱟᱹᱫ ᱠᱟᱛᱮ ᱱᱤᱛᱚᱜ ᱡᱟᱦᱟᱸ ᱞᱮᱠᱟ ᱥᱩᱨ ᱥᱩᱯᱩᱨᱚᱜ ᱠᱟᱱᱟ ᱠᱤᱱ, ᱩᱱ ᱚᱠᱛᱚ ᱜᱮ ᱵᱤᱡᱮᱯᱤ ᱫᱚ ᱵᱟᱭ ᱧᱮᱞ ᱥᱟᱦᱟᱣᱮᱫ ᱠᱟᱱᱟ ᱟᱨ ᱚᱱᱟ ᱠᱷᱟᱹᱛᱤᱨ ᱛᱮᱜᱮ ᱟᱨᱡᱮᱰᱤ ᱨᱮᱱ ᱢᱩᱠᱷᱤᱭᱟᱹ ᱢᱮᱱᱫᱚ ᱞᱟᱞᱩ ᱯᱨᱚᱥᱟᱫᱽ ᱭᱟᱫᱚᱵᱟᱜ ᱚᱲᱟᱜ ᱨᱮ ᱪᱷᱟᱯᱟᱢᱟᱨᱤ ᱦᱚᱪᱚᱭᱮᱫᱟᱭ᱾ ᱞᱟᱞᱩ ᱯᱨᱚᱥᱟᱫᱽ ᱭᱟᱫᱚᱵᱟᱜ ᱡᱟᱦᱟᱸ 17 ᱜᱚᱴᱟᱝ ᱴᱷᱟᱶ ᱨᱮ ᱥᱤᱵᱤᱟᱭ ᱠᱚ ᱪᱷᱟᱯᱟᱢᱟᱨᱤ ᱟᱠᱟᱫᱟ, ᱱᱚᱣᱟ ᱪᱷᱟᱯᱟᱢᱟᱨᱤ ᱛᱮ ᱵᱟᱲᱟᱭᱚᱜ ᱠᱟᱱᱟ ᱡᱮ ᱞᱟᱞᱩ ᱯᱨᱚᱥᱟᱫᱽ ᱭᱟᱫᱚᱵᱟᱜ ᱱᱤᱛᱚᱜ ᱮᱴᱠᱮᱴᱚᱬᱮ ᱟᱨᱦᱚᱸ ᱡᱟᱹᱥᱛᱤ ᱵᱟᱹᱲᱛᱤ ᱫᱟᱲᱮᱭᱟᱜᱼᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱠᱤᱪᱷᱩ ᱦᱟᱯᱛᱟ ᱢᱟᱲᱟᱝ ᱨᱮᱜᱮ ᱩᱱᱤ ᱰᱚᱨᱮᱱᱰᱟ ᱴᱨᱮᱡᱟᱨᱤ ᱢᱟᱢᱞᱟ ᱠᱷᱚᱱᱟᱜ ᱵᱮᱞ ᱮ ᱧᱟᱢ ᱟᱠᱟᱫᱟ ᱟᱨ ᱚᱱᱟ ᱵᱮᱞ ᱧᱟᱢ ᱛᱟᱭᱚᱢ ᱜᱮ ᱥᱤᱵᱤᱟᱭ ᱟᱜ ᱱᱤᱭᱟᱹ ᱫᱷᱟᱣ ᱨᱮᱭᱟᱜ ᱨᱮᱰ᱾